ᱥᱟᱱᱟᱢ ᱠᱚ ᱡᱚᱦᱟᱨ᱾ ᱛᱮᱦᱮᱧᱤᱧ ᱵᱟᱲᱟᱭ ᱦᱚᱪᱚᱭᱮᱫ ᱵᱮᱱᱟ ᱢᱤᱫ ᱜᱩᱨᱩᱛᱛᱚᱯᱩᱨᱱᱚ ᱠᱷᱚᱵᱚᱨ᱾ ᱠᱷᱚᱵᱚᱨ ᱫᱚ ᱱᱚᱣᱟ ᱜᱮ ᱡᱮ ᱨᱟᱡᱽᱱᱤᱛᱤ ᱨᱮᱭᱟᱜ ᱦᱤᱝᱥᱟᱹ ᱟᱨ ᱨᱟᱡᱽᱱᱤᱛᱤ ᱨᱮᱭᱟᱜ ᱟᱹᱲᱤᱥ ᱟᱨ ᱨᱟᱡᱽᱱᱤᱛᱤ ᱛᱮ ᱵᱮᱱᱮ ᱵᱟᱹᱭᱨᱤᱡ ᱫᱚ ᱢᱮᱱᱠᱷᱟᱱ ᱟᱛᱳ ᱨᱮᱜᱮ ᱢᱮᱱᱟᱜᱼᱟ, ᱟᱛᱳ ᱰᱤᱦᱟᱹᱛ ᱨᱮ ᱢᱮᱱᱟᱜᱼᱟ, ᱣᱟᱨᱰ ᱨᱮ ᱢᱮᱱᱟᱜᱼᱟ᱾ ᱱᱮᱱᱮ ᱱᱤᱡᱮᱨ ᱱᱤᱡᱮᱨ ᱛᱟᱞᱟ ᱨᱮᱜᱮ ᱨᱟᱡᱽᱱᱤᱛᱤ ᱠᱟᱨᱚᱱ ᱛᱮ ᱞᱟᱹᱲᱦᱟᱹᱭ ᱛᱷᱟᱠᱟᱵ ᱠᱟᱱᱟ ᱠᱚ᱾ ᱢᱮᱱᱠᱷᱟᱱ ᱡᱤᱛᱠᱟᱹᱨ ᱠᱟᱛᱮ ᱡᱟᱦᱟᱸᱭ ᱜᱮ, ᱡᱟᱦᱟᱸᱴᱟᱜ ᱫᱚᱞ ᱨᱮᱱ ᱦᱚᱲ ᱜᱮ ᱡᱩᱫᱤ ᱡᱤᱛᱠᱟᱹᱨ ᱠᱟᱛᱮ ᱯᱟᱨᱞᱤᱭᱟᱢᱮᱱᱴ ᱨᱮ ᱟᱨ ᱮᱥᱮᱢᱵᱞᱤ ᱨᱮ ᱪᱟᱞᱟᱣ ᱞᱮᱱᱠᱷᱟᱡ, ᱡᱚᱠᱷᱚᱱ ᱚᱫᱷᱤᱵᱮᱥᱚᱱ ᱦᱩᱭᱩᱜᱼᱟ, ᱚᱫᱷᱤᱵᱮᱥᱚᱱ ᱚᱠᱛᱮ ᱨᱮᱜᱮ ᱩᱱᱠᱩ ᱫᱚᱠᱚ ᱨᱚᱯᱚᱲᱚᱜᱼᱟ ᱠᱚ, ᱡᱷᱚᱜᱽᱲᱟᱜ ᱟᱠᱚ ᱟᱨ ᱟᱭᱢᱟ ᱞᱮᱠᱟᱱᱟᱜ ᱠᱚ ᱛᱚᱨᱠᱷᱚᱭᱟ, ᱡᱩᱠᱛᱤ ᱛᱚᱨᱠᱷᱚᱭᱟᱠᱚ᱾ ᱥᱚᱝᱵᱤᱫᱷᱟᱱ ᱨᱮᱭᱟᱜ ᱚᱫᱷᱤᱠᱟᱨ ᱞᱮᱠᱟᱛᱮ ᱩᱱᱠᱩ ᱡᱩᱠᱛᱤ ᱨᱮᱠᱚ ᱦᱤᱡᱩᱜᱼᱟ ᱥᱮ ᱡᱩᱠᱛᱤ ᱛᱚᱨᱠᱷᱚᱭᱟᱠᱚ᱾ ᱢᱮᱱᱠᱷᱟᱱ ᱵᱮᱠᱛᱤᱜᱚᱛ ᱫᱚ ᱚᱠᱚᱭᱟᱜ ᱦᱚᱸ ᱚᱠᱚᱭ ᱛᱩᱞᱩᱡ ᱦᱚᱸ ᱡᱷᱚᱜᱽᱲᱟ ᱫᱚ ᱵᱟᱝ ᱛᱟᱦᱮᱱᱟ, ᱱᱚᱣᱟ ᱠᱟᱛᱷᱟ ᱫᱚ ᱥᱟᱹᱨᱤ ᱜᱮ᱾ ᱚᱱᱟ ᱛᱮᱜᱮ ᱠᱚ ᱢᱮᱱ ᱠᱟᱫᱟ, ᱨᱟᱡᱽᱱᱤᱛᱤ ᱨᱮᱫᱚ ᱱᱟ ᱥᱚᱛᱨᱩ ᱢᱮᱱᱟᱜ ᱠᱚᱣᱟ, ᱱᱚ ᱢᱤᱛᱨᱩ ᱢᱮᱱᱟᱜ ᱠᱚᱣᱟ᱾ ᱨᱟᱡᱽᱱᱤᱛᱤ ᱨᱮᱫᱚ, ᱨᱟᱡᱽᱱᱤᱛᱤ ᱫᱚ ᱯᱟᱨᱢᱮᱱᱮᱱᱴ ᱡᱤᱱᱤᱥ ᱫᱚ ᱵᱟᱝ ᱠᱟᱱᱟ, ᱟᱨ ᱨᱟᱡᱽᱱᱤᱛᱤ ᱫᱚ ᱡᱟᱦᱟᱸᱭ ᱯᱟᱨᱢᱮᱱᱮᱱᱴ ᱥᱚᱛᱨᱩ ᱦᱚᱸᱠᱚ ᱵᱟᱝ ᱠᱟᱱᱟ᱾ ᱴᱷᱤᱠ ᱚᱱᱠᱟ ᱜᱮ ᱛᱤᱦᱤᱧ ᱵᱚᱱ ᱧᱮᱞᱟ, ᱵᱷᱟᱨᱚᱛ ᱨᱮᱭᱟᱜ ᱱᱚᱣᱟ ᱥᱤᱛᱠᱟᱞᱤᱱ ᱚᱫᱷᱤᱵᱮᱥᱚᱱ ᱦᱚᱞᱟ 19 ᱛᱟᱹᱨᱤᱠᱷ ᱯᱟᱨᱚᱢᱮᱱᱟ᱾ ᱚᱫᱷᱤᱵᱮᱥᱚᱱ ᱯᱟᱨᱚᱢᱮᱱ ᱛᱟᱭᱚᱢ ᱛᱤᱦᱤᱧ ᱥᱟᱥᱚᱠ ᱵᱤᱨᱳᱫᱷᱤ ᱠᱚ ᱡᱚᱛᱚ ᱦᱚᱲ ᱠᱚ ᱪᱟᱞᱟᱣᱱᱟ, ᱡᱟᱦᱟᱸᱭ ᱫᱚ ᱞᱳᱠᱥᱚᱵᱷᱟ ᱨᱮᱱ ᱥᱯᱤᱠᱟᱨ ᱠᱟᱱᱟᱭ, ᱳᱢ ᱵᱤᱨᱞᱟ, ᱩᱱᱤᱭᱟᱜ ᱚᱲᱟᱜ ᱪᱷᱟᱴᱠᱟ ᱨᱮ ᱪᱟᱞᱟᱣ ᱠᱟᱛᱮ ᱥᱮ ᱩᱱᱤ ᱴᱷᱮᱡ ᱪᱟᱞᱟᱣ ᱠᱟᱛᱮ ᱚᱸᱰᱮ ᱠᱚ ᱧᱮᱞ ᱛᱤᱭᱳᱜ ᱮᱱᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱢᱮᱱᱟᱭᱟ ᱟᱨ ᱥᱟᱥᱚᱠ ᱫᱚᱞ ᱨᱮᱱ ᱵᱟᱹᱠᱤ ᱟᱭᱢᱟ ᱦᱚᱲ ᱜᱮ ᱢᱮᱱᱟᱜ ᱠᱚᱣᱟ, ᱢᱮᱱᱠᱷᱟᱱ ᱵᱤᱨᱳᱫᱷᱤ ᱫᱚᱞ ᱨᱮᱱ ᱚᱸᱰᱮ ᱯᱨᱤᱭᱚᱝᱠᱟ ᱜᱟᱱᱫᱷᱤ ᱦᱚᱸᱭ ᱧᱮᱞ ᱛᱤᱭᱳᱜ ᱮᱱᱟ, ᱥᱚᱢᱟᱡᱽᱵᱟᱫᱤ ᱨᱮᱱ ᱢᱤᱫ ᱮᱢᱯᱤ ᱚᱠᱷᱤᱞᱮᱥ ᱡᱟᱫᱚᱵ ᱦᱚᱸ ᱚᱸᱰᱮ ᱛᱟᱦᱮᱱᱟ ᱟᱨ ᱟᱹᱰᱤ ᱚᱱᱛᱚᱨᱚᱝᱜᱚ ᱠᱚ ᱜᱚᱞᱯᱚ ᱠᱮᱫᱟ, ᱟᱹᱰᱤ ᱟᱸᱴ ᱠᱚ ᱨᱟᱹᱥᱠᱟᱹᱭᱮᱱᱟ, ᱢᱤᱫ ᱠᱟᱯ ᱠᱟᱛᱮ ᱪᱟ ᱦᱚᱸᱠᱚ ᱧᱩ ᱠᱮᱫᱟ᱾ ᱟᱫᱚ ᱱᱚᱣᱟ ᱤᱭᱟᱹ ᱛᱮᱜᱮ ᱵᱩᱡᱷᱟᱹᱜ ᱠᱟᱱᱟ, ᱥᱟᱹᱨᱤᱜᱮ ᱨᱟᱡᱽᱱᱤᱛᱤ ᱨᱮᱫᱚ ᱱᱟ ᱢᱤᱛᱨᱩ ᱢᱮᱱᱟᱜ ᱠᱚᱣᱟ, ᱱᱟ ᱥᱚᱛᱨᱩ ᱢᱮᱱᱟᱜ ᱠᱚᱣᱟ᱾ ᱠᱷᱟᱹᱞᱤ ᱨᱟᱡᱽᱱᱤᱛᱤ ᱨᱮᱫᱚ ᱡᱷᱚᱜᱽᱲᱟ ᱫᱚ ᱠᱷᱟᱹᱞᱤ ᱟᱛᱳ ᱟᱨ ᱰᱤᱦᱟᱹᱛ ᱨᱮᱜᱮ ᱦᱩᱭᱩᱜ ᱠᱟᱱᱟ᱾ ᱤᱞᱮᱠᱥᱚᱱ ᱡᱚᱠᱷᱮᱡ ᱡᱷᱚᱜᱽᱲᱟ ᱦᱩᱭᱩᱜ ᱠᱟᱱᱟ, ᱢᱤᱰᱤᱭᱟ ᱴᱷᱮᱡ ᱡᱷᱚᱜᱽᱲᱟ ᱦᱩᱭᱩᱜ ᱠᱟᱱᱟ, ᱥᱮ ᱯᱟᱨᱞᱤᱭᱟᱢᱮᱱᱴ ᱥᱮ ᱮᱥᱮᱢᱵᱞᱤ ᱨᱮ ᱡᱚᱠᱷᱚᱱ ᱩᱱᱠᱩ ᱡᱩᱠᱛᱤ ᱨᱮᱭᱟᱜ ᱠᱟᱛᱷᱟ ᱠᱚ ᱟᱹᱜᱩᱭᱟ, ᱩᱱ ᱡᱚᱠᱷᱮᱡ ᱜᱮ ᱡᱟ ᱠᱚ ᱨᱚᱯᱚᱲᱟ, ᱢᱮᱱᱠᱷᱟᱱ ᱚᱲᱟᱜ ᱠᱷᱚᱱ ᱠᱚ ᱩᱰᱩᱝ ᱞᱮᱱᱠᱷᱟᱱ ᱡᱚᱛᱚ ᱜᱮ ᱵᱷᱟᱭ ᱵᱷᱟᱭ ᱠᱟᱱᱟ ᱵᱚᱱ᱾ ᱛᱤᱦᱤᱧ ᱚᱱᱠᱟ ᱜᱮ ᱵᱷᱟᱨᱚᱛ ᱨᱮᱭᱟᱜ ᱡᱟᱦᱟᱸ, ᱵᱷᱟᱨᱚᱛ ᱨᱮᱱ ᱡᱟᱦᱟᱸ ᱞᱳᱠᱥᱚᱵᱷᱟ ᱨᱮᱱ ᱥᱯᱤᱠᱟᱨ ᱳᱢ ᱵᱤᱨᱞᱟ ᱴᱷᱮᱱ ᱡᱟᱣᱨᱟ ᱠᱟᱛᱮ ᱛᱤᱦᱤᱧ ᱱᱚᱣᱟ ᱨᱮᱭᱟᱜ ᱪᱤᱛᱟᱹᱨ ᱜᱮ ᱵᱩᱡᱷᱟᱹᱣ ᱮᱱᱟ᱾ ᱢᱟ ᱟᱫᱚ ᱛᱤᱦᱤᱧ ᱤᱧ ᱧᱮᱞ ᱦᱚᱪᱚᱭᱮᱫ ᱯᱮᱭᱟ ᱟᱥᱟᱢ ᱯᱷᱳᱠᱟᱥ ᱥᱟᱱᱛᱟᱲᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ᱾ ᱛᱚ ᱚᱱᱟ ᱧᱮᱞ ᱠᱟᱛᱮ ᱜᱮ ᱥᱟᱱᱟᱢ ᱦᱚᱲ ᱵᱩᱡᱷᱟᱹᱣ ᱡᱟᱹᱨᱩᱲᱟ ᱡᱮ ᱨᱟᱡᱽᱱᱤᱛᱤ ᱨᱮᱫᱚ ᱥᱚᱛᱨᱩ ᱦᱚᱸ ᱵᱟᱹᱱᱩᱜ ᱠᱚᱣᱟ, ᱨᱟᱡᱽᱱᱤᱛᱤ ᱨᱮᱫᱚ ᱢᱤᱛᱨᱩ ᱦᱚᱸ ᱵᱟᱹᱱᱩᱜ ᱠᱚᱣᱟ᱾ ᱡᱚᱛᱚ ᱠᱟᱱ ᱜᱮᱭᱟᱵᱚᱱ ᱵᱷᱟᱨᱚᱛᱵᱟᱥᱤ ᱟᱨ ᱡᱚᱛᱚ ᱠᱟᱱ ᱜᱮᱭᱟᱵᱚᱱ ᱤᱱᱰᱤᱭᱟᱱ᱾ ᱟᱨ ᱚᱱᱟᱛᱮ ᱚᱠᱟᱴᱟᱜ ᱠᱟᱱᱟ ᱱᱤᱭᱚᱢ ᱥᱮ ᱥᱚᱝᱵᱤᱫᱷᱟᱱ ᱨᱮᱭᱟᱜ ᱚᱠᱟᱴᱟᱜ ᱟᱨᱴᱤᱠᱮᱞ ᱥᱮ ᱚᱠᱟᱴᱟᱜ ᱵᱤᱥᱚᱭ ᱛᱮ ᱟᱵᱚ ᱵᱚᱱ ᱨᱚᱯᱚᱲᱚᱜᱼᱟ, ᱢᱮᱱᱠᱷᱟᱱ ᱚᱱᱟ ᱡᱷᱚᱜᱽᱲᱟ ᱫᱚ ᱚᱸᱰᱮ ᱜᱮ ᱪᱟᱵᱟᱭ ᱞᱟᱜᱟᱜᱼᱟ᱾ ᱴᱷᱤᱠ ᱚᱱᱠᱟ ᱜᱮ ᱛᱤᱦᱤᱧ ᱱᱚᱝᱠᱟᱱᱟᱜ ᱪᱤᱛᱟᱹᱨ ᱜᱮ ᱧᱮᱞ ᱛᱤᱭᱟᱹᱜ ᱮᱱᱟ᱾ ᱟᱥᱟᱢ ᱯᱷᱳᱠᱟᱥ᱾